ᱛᱚ ᱢᱟ ᱱᱮᱣᱛᱟ ᱧᱚᱜ ᱠᱚᱢᱮ ᱱᱚᱣᱟ ᱤᱭᱟᱹ ᱨᱮ, ᱰᱩᱸᱵᱩᱜ ᱯᱤᱴᱷᱟᱹ ᱡᱚᱢ ᱠᱚ ᱦᱮᱡ ᱧᱚᱜᱚᱜ ᱯᱮ, ᱰᱩᱸᱵᱩᱜ ᱦᱟᱺᱰᱤ ᱧᱩ ᱠᱚ᱾ ᱦᱟᱺᱰᱤ ᱧᱩ ᱠᱚ, ᱰᱩᱸᱵᱩᱜ ᱡᱚᱢ ᱠᱚ ᱦᱤᱡᱩᱜ ᱯᱮ᱾ ᱦᱳᱭ᱾ ᱡᱟᱣ ᱥᱮᱨᱢᱟ ᱞᱮᱠᱟ ᱜᱮ ᱱᱮᱥ ᱦᱚᱸ ᱯᱩᱨᱟᱹ ᱜᱷᱟᱢᱟᱜᱷᱳᱞ ᱞᱮ ᱴᱷᱟᱹᱣᱠᱟᱹ ᱟᱠᱟᱫ ᱛᱟᱵᱚᱱ, ᱟᱫᱚ ᱥᱮᱴᱮᱨᱚᱜ ᱞᱟᱹᱜᱤᱫ ᱛᱮ ᱯᱩᱨᱟᱹ ᱠᱩᱨᱩᱢᱩᱴᱩ ᱪᱮᱥᱴᱟᱭ ᱯᱮ ᱛᱟᱵᱚᱱ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱱᱚᱣᱟ ᱨᱟᱵᱟᱝ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱥᱮᱛᱟᱜ ᱡᱚᱦᱟᱨ ᱜᱮ᱾ ᱟᱨ ᱨᱟᱵᱟᱝ ᱫᱤᱱ ᱢᱟ ᱛᱟᱵᱚᱱ ᱟᱞᱮ ᱥᱮᱫ ᱢᱟ ᱠᱚᱴᱨᱟ ᱜᱮ ᱨᱟᱵᱟᱝ ᱠᱟᱱᱟ, ᱠᱚᱢᱚᱜ ᱨᱮᱱᱟᱜ ᱥᱤᱱ ᱜᱮ ᱵᱟᱭ ᱵᱩᱡᱷᱟᱹᱜ ᱠᱟᱱᱟ᱾ ᱟᱨ ᱨᱟᱵᱟᱝ ᱫᱤᱱ ᱢᱟ ᱨᱟᱵᱟᱝ ᱜᱮᱭᱟ, ᱟᱫᱚ ᱴᱟᱭᱤᱢ ᱦᱚᱸ ᱱᱤᱛᱚᱜ ᱫᱚ ᱱᱟᱦᱟᱜ 10 ᱵᱟᱡᱮ ᱥᱟᱰᱮ ᱠᱟᱱᱟ, ᱤᱧ ᱦᱚᱸ ᱱᱤᱛᱚᱜ 10 ᱵᱟᱡᱮ ᱩᱛᱟᱹᱨ ᱤᱧ ᱦᱚᱸ ᱵᱷᱤᱰᱤᱭᱳᱧ ᱵᱮᱱᱟᱣᱮᱫᱼᱟ ᱛᱟᱵᱚᱱ᱾ ᱟᱨ ᱛᱮᱦᱮᱧᱟᱜ ᱯᱨᱳᱜᱨᱟᱢ ᱫᱚ ᱛᱟᱵᱚᱱ ᱚᱱᱠᱟ ᱫᱚ ᱚᱠᱟ ᱥᱮᱫ ᱦᱚᱸ ᱵᱟᱹᱪᱩᱜᱼᱟ, ᱠᱷᱟᱹᱞᱤ ᱚᱲᱟᱜ ᱨᱮᱜᱮ ᱱᱟᱦᱟᱜ᱾ ᱟᱨ ᱠᱟᱹᱢᱤ ᱠᱚ ᱡᱟᱦᱟᱸ ᱛᱤᱱᱟᱹᱜ ᱛᱟᱦᱮᱸ ᱞᱮᱱᱟ ᱡᱚᱛᱚ ᱞᱮ ᱪᱷᱤᱸᱰᱟᱹᱣ ᱵᱟᱲᱟ ᱜᱚᱫ ᱟᱠᱟᱫᱼᱟ ᱛᱟᱵᱚᱱ᱾ ᱠᱟᱹᱢᱤ ᱫᱚ ᱱᱟᱦᱟᱜ ᱵᱟᱹᱫᱽ ᱠᱟᱹᱢᱤ ᱜᱮ, ᱚᱲᱟᱜ ᱨᱮᱱᱟᱜ ᱠᱟᱹᱢᱤ ᱫᱚ ᱛᱟᱦᱮᱱ ᱜᱮᱭᱟ ᱡᱟᱭᱡᱩᱜᱽ ᱚᱱᱟ ᱢᱟ᱾ ᱟᱫᱚ ᱵᱟᱹᱫᱽ ᱠᱟᱹᱢᱤ ᱠᱚᱫᱚ ᱯᱩᱨᱟᱹ ᱪᱷᱤᱸᱰᱟᱹᱣ ᱠᱟᱛᱮᱫ ᱢᱟᱱᱮ ᱛᱮᱦᱮᱧ ᱠᱷᱮᱛ ᱞᱮ ᱟᱹᱜᱩᱭ ᱞᱟᱹᱜᱤᱫ ᱱᱟᱦᱟᱜ ᱛᱟᱵᱚᱱ᱾ ᱟᱨ ᱰᱩᱸᱵᱩᱜ ᱯᱤᱴᱷᱟᱹ ᱡᱚᱢ ᱫᱚ ᱜᱟᱯᱟ ᱦᱤᱡᱩᱜ ᱯᱮ, ᱛᱮᱦᱮᱧ ᱢᱟ ᱱᱟᱦᱟᱜ ᱜᱩᱨᱩᱵᱟᱨ ᱠᱟᱱᱟ, ᱜᱟᱯᱟ ᱥᱩᱠᱩᱞᱵᱟᱨ᱾ ᱟᱨ ᱦᱟᱺᱰᱤ ᱠᱚ ᱢᱟᱲᱟᱝ ᱵᱷᱤᱰᱤᱭᱳ ᱨᱮᱢᱟᱧ ᱞᱟᱹᱭᱮᱫ ᱯᱮ ᱜᱮᱭᱟ ᱛᱟᱦᱮᱸᱫ ᱤᱧ ᱟᱭᱳ ᱦᱟᱺᱰᱤ ᱠᱚ ᱫᱚᱦᱚ ᱟᱠᱟᱫ, ᱟᱫᱚ ᱦᱮᱡ ᱫᱟᱲᱮᱭᱟᱜ ᱠᱷᱟᱱ ᱯᱮ ᱴᱷᱤᱠ ᱜᱮᱭᱟ, ᱰᱩᱸᱵᱩᱜ ᱯᱤᱴᱷᱟᱹ ᱡᱚᱢ ᱠᱚ ᱟᱹᱰᱤ ᱱᱟᱯᱟᱭ ᱠᱟᱛᱷᱟ᱾ ᱟᱫᱚ ᱟᱞᱮ ᱥᱮᱫ ᱢᱟ ᱱᱟᱦᱟᱜ ᱚᱱᱮ ᱚᱱᱠᱟ ᱛᱮᱦᱮᱧ ᱠᱷᱮᱛ ᱞᱮ ᱟᱹᱜᱩᱭᱟ, ᱟᱨ ᱟᱯᱮ ᱥᱮᱫ ᱠᱚᱫᱚ ᱛᱤᱥ ᱯᱮ ᱟᱹᱜᱩᱭᱮᱫᱼᱟ, ᱪᱟᱵᱟ ᱠᱮᱫᱼᱟ ᱪᱮ ᱯᱮ ᱵᱟᱝ ᱵᱟᱹᱫᱽ ᱠᱟᱹᱢᱤ ᱠᱚ ᱮᱱᱛᱮᱫ? ᱟᱞᱮ ᱫᱚᱞᱮ ᱪᱟᱵᱟ ᱪᱷᱤᱸᱰᱟᱹᱣ ᱜᱚᱫ ᱠᱮᱜᱼᱟ᱾ ᱟᱨ ᱦᱩᱲᱩ ᱫᱟᱞ ᱫᱚ ᱱᱟᱦᱟᱜ ᱢᱟᱱᱮ ᱵᱤᱸᱰᱟᱹ, ᱢᱟᱱᱮ ᱞᱚᱰ ᱵᱟᱠᱷᱟᱨ ᱜᱮ ᱱᱟᱦᱟᱜ ᱦᱩᱲᱩ ᱫᱟᱞ ᱠᱚᱫᱚ ᱢᱮᱱᱟᱜᱼᱟ, ᱟᱨ ᱵᱟᱫ ᱵᱟᱹᱠᱤ ᱫᱚ ᱢᱮᱥᱤᱱ ᱛᱮᱞᱮ ᱫᱟᱞ ᱦᱚᱪᱚ ᱜᱚᱫ ᱠᱮᱜᱼᱟ ᱛᱟᱵᱚᱱ᱾ ᱟᱨ ᱚᱱᱟ ᱦᱤᱥᱟᱹᱵ ᱛᱮ ᱱᱟᱦᱟᱜ ᱛᱮᱦᱮᱧ ᱫᱚ ᱠᱷᱮᱛ ᱞᱮ ᱟᱹᱜᱩᱭᱮᱫᱼᱟ, ᱯᱩᱨᱟᱹ ᱥᱮᱛᱟᱜ ᱨᱮ ᱤᱧ ᱟᱭᱳ ᱜᱩᱨᱤᱡ ᱯᱷᱩᱨᱪᱟᱹ ᱟᱠᱟᱫᱼᱟᱭ᱾ ᱟᱨ ᱠᱷᱮᱛ ᱢᱟ ᱱᱟᱦᱟᱜ ᱫᱷᱤᱱᱟᱹᱝ ᱜᱮ ᱱᱟᱦᱟᱜ ᱞᱮ ᱟᱹᱜᱩᱭᱟ᱾ ᱟᱨ ᱱᱤᱛᱚᱜ ᱦᱚᱸ ᱜᱩᱨᱤᱡ ᱮ ᱪᱷᱩᱴᱟᱹᱣ ᱟᱠᱟᱱ ᱜᱮᱭᱟ ᱤᱧ ᱟᱭᱳ᱾ ᱭᱳ, ᱫᱤᱱ ᱜᱮ ᱠᱟᱹᱢᱤ, ᱠᱟᱹᱢᱤ ᱡᱚᱠᱷᱟᱜ ᱜᱮ ᱵᱷᱤᱰᱤᱭᱳ ᱨᱮᱢᱟᱧ ᱫᱮᱠᱷᱟᱣ ᱢᱮᱭᱟ, ᱢᱮᱱᱟ ᱠᱚ ᱟᱢ ᱟᱭᱳ ᱢᱟ ᱫᱤᱱ ᱜᱮᱭ ᱠᱟᱹᱢᱤᱭᱟ᱾ ᱜᱟᱯᱟ ᱢᱮᱭᱟᱝ ᱠᱷᱚᱱᱟᱜ ᱫᱚ ᱵᱷᱤᱰᱤᱭᱳ ᱨᱤᱧ ᱫᱮᱠᱷᱟᱣ ᱢᱮ ᱠᱷᱟᱱ ᱫᱚ ᱩᱱ ᱡᱚᱠᱷᱟᱜ ᱫᱚ ᱟᱞᱚᱢ ᱠᱟᱹᱢᱤᱭᱟ, ᱫᱩᱲᱩᱵ ᱠᱚᱜ ᱢᱮ, ᱩᱱ ᱡᱚᱠᱷᱟᱜ ᱵᱷᱤᱰᱤᱭᱳ ᱨᱤᱧ ᱫᱮᱠᱷᱟᱣ ᱢᱮᱭᱟ, ᱦᱳᱭ᱾ ᱦᱳᱭ ᱛᱚᱵᱮ᱾ ᱟᱫᱚ ᱛᱮᱦᱮᱧ ᱫᱚ ᱠᱷᱮᱛ ᱵᱚ ᱟᱹᱜᱩᱭᱮᱫ ᱫᱚ ᱵᱟᱝ, ᱚᱱᱟᱛᱮᱧ ᱜᱩᱨᱤᱡ ᱧᱚᱜᱮᱫᱼᱟ ᱜᱚᱴᱟ᱾ ᱟᱨ ᱦᱟᱺᱰᱤ ᱠᱚ ᱛᱤᱱᱟᱹᱜ ᱜᱟᱱᱮᱢ ᱫᱚᱦᱚ ᱠᱟᱜᱼᱟ, ᱦᱟᱺᱰᱤ ᱠᱚ? ᱦᱟᱺᱰᱤ ᱫᱚ ᱵᱟᱨᱭᱟ ᱨᱤᱧ ᱦᱟᱺᱰᱤ᱾ ᱦᱮᱸ? ᱢᱟᱛᱨᱚ ᱵᱟᱨᱭᱟ ᱯᱮᱭᱟ ᱴᱩᱠᱩᱡ ᱜᱮ? ᱰᱷᱮᱨ ᱫᱷᱟᱨᱟ ᱵᱟᱢ ᱦᱟᱺᱰᱤ ᱞᱟᱜᱼᱟ? ᱵᱟᱨ ᱴᱩᱠᱩᱡ ᱛᱮᱜᱮ ᱦᱩᱭᱩᱜ ᱠᱟᱱᱟ᱾ ᱵᱟᱨ ᱴᱩᱠᱩᱡ ᱠᱷᱟᱱ ᱜᱮ ᱵᱟ? ᱦᱳᱭ᱾ ᱧᱩ ᱦᱚᱲ ᱦᱚᱸ ᱵᱟᱹᱪᱩᱜ ᱠᱚᱫᱚ, ᱠᱚᱢ ᱥᱚᱢ ᱜᱮ ᱫᱚᱠᱚ ᱵᱟᱪᱮ᱾ ᱫᱤᱱᱟᱹᱢ ᱵᱚ ᱵᱚᱸᱜᱟᱭᱟ ᱢᱤᱫ ᱴᱩᱠᱩᱡ, ᱜᱟᱯᱟ ᱵᱚ ᱮᱢ ᱵᱟᱲᱟ ᱟᱠᱚᱣᱟ ᱢᱤᱫ ᱴᱩᱠᱩᱡ᱾ ᱟᱪᱪᱷᱟ᱾ ᱟᱫᱚ ᱴᱷᱤᱠ ᱜᱮᱭᱟ ᱛᱚᱵᱮ ᱢᱟ, ᱟᱫᱚ ᱢᱟ ᱱᱮᱣᱛᱟ ᱧᱚᱜ ᱠᱚᱢᱮ ᱱᱚᱣᱟ ᱤᱭᱟᱹ ᱨᱮ, ᱰᱩᱸᱵᱩᱜ ᱯᱤᱴᱷᱟᱹ ᱡᱚᱢ ᱠᱚ ᱦᱮᱡ ᱧᱚᱜᱚᱜ ᱯᱮ᱾ ᱦᱤᱡᱩᱜ ᱯᱮ ᱵᱟ ᱰᱩᱸᱵᱩᱜ ᱯᱤᱴᱷᱟᱹ ᱡᱚᱢ ᱠᱚ, ᱜᱟᱯᱟ ᱱᱟᱦᱟᱜ ᱞᱮ ᱰᱩᱸᱵᱩᱜᱟ᱾ ᱜᱟᱯᱟ ᱰᱩᱸᱵᱩᱜ ᱦᱟᱺᱰᱤ ᱧᱩ ᱠᱚ᱾ ᱦᱟᱺᱰᱤ ᱧᱩ ᱠᱚ, ᱰᱩᱸᱵᱩᱜ ᱡᱚᱢ ᱠᱚ ᱦᱤᱡᱩᱜ ᱯᱮ᱾ ᱦᱳᱭ᱾ ᱦᱚᱸ᱾ ᱟᱨ ᱢᱟ ᱪᱮᱫ ᱮᱢ ᱠᱚᱭᱚᱜ ᱠᱟᱜᱼᱟ? ᱟᱢ ᱦᱚᱸ ᱱᱟᱦᱟᱜ ᱰᱩᱸᱵᱩᱜ ᱯᱤᱴᱷᱟᱹ ᱡᱚᱢ ᱦᱤᱡᱩᱜ ᱢᱮ ᱜᱟᱯᱟ ᱫᱚ᱾ ᱟᱢ ᱦᱚᱸ ᱰᱩᱸᱵᱩᱜ ᱯᱤᱴᱷᱟᱹ ᱡᱚᱢ ᱦᱤᱡᱩᱜ ᱢᱮ ᱜᱟᱯᱟ ᱫᱚ᱾ ᱦᱳᱭ, ᱦᱟᱺᱰᱤ ᱧᱩ ᱠᱚ, ᱚᱱᱟ ᱦᱤᱥᱟᱹᱵ ᱰᱷᱮᱨ ᱫᱷᱟᱨᱟ ᱞᱮ ᱦᱟᱺᱰᱤ ᱟᱠᱟᱜᱼᱟ᱾ ᱦᱳᱭ, ᱯᱟᱨᱚᱢ ᱜᱚᱫᱚᱜ ᱢᱮ ᱱᱟᱦᱟᱜ᱾ ᱦᱳᱭ᱾ ᱟᱨ ᱪᱮᱫ ᱠᱚᱢ ᱩᱛᱩ ᱠᱮᱜᱼᱟ? ᱱᱤᱛᱚᱜ ᱟᱹᱞᱩ ᱟᱨ ᱟᱹᱞᱩᱢ ᱵᱷᱟᱡᱟ ᱟᱠᱟᱫ, ᱠᱚᱸᱦᱰᱟ ᱟᱲᱟᱜ, ᱢᱩᱱᱜᱟᱹ ᱟᱲᱟᱜ᱾ ᱟᱨ ᱱᱚᱜᱼᱚᱭ ᱛᱟᱵᱚᱱ ᱜᱟᱹᱰᱤ, ᱱᱚᱣᱟ ᱫᱚ ᱡᱚᱴᱟᱣ ᱠᱚᱲᱟᱜ ᱜᱟᱹᱰᱤ ᱠᱟᱱᱟ, ᱤᱧᱟᱹᱜ ᱜᱟᱹᱰᱤ ᱫᱚ ᱵᱟᱝ ᱠᱟᱱᱟ, ᱵᱟᱠᱷᱟᱱ ᱦᱟᱸᱜ ᱯᱮ ᱢᱮᱱᱟ ᱱᱟᱣᱟ ᱜᱟᱹᱰᱤᱢ ᱠᱤᱨᱤᱧ ᱠᱮᱫᱼᱟ ᱥᱮ᱾ ᱛᱮᱦᱮᱧᱟᱜ ᱟᱭᱴᱮᱢ ᱦᱚᱸᱠᱚ ᱥᱮᱴᱮᱨ ᱜᱚᱫᱟᱜ ᱛᱤᱧᱟ ᱛᱟᱵᱚᱱ, ᱱᱚᱣᱟ ᱞᱚᱞᱚ ᱢᱟᱹᱰᱤ ᱫᱟᱠᱟ, ᱱᱚᱣᱟ ᱫᱚ ᱦᱩᱭᱩᱜ ᱠᱟᱱᱟ ᱟᱹᱞᱩ ᱟᱨ ᱵᱤᱞᱟᱹᱛᱤ, ᱟᱨ ᱱᱚᱣᱟ ᱫᱚ ᱵᱤᱞᱟᱹᱛᱤ, ᱢᱩᱱᱜᱟᱹ ᱟᱲᱟᱜ ᱟᱨ ᱠᱚᱸᱦᱰᱟ ᱟᱲᱟᱜ ᱢᱮᱥᱟ ᱟᱠᱟᱱᱟ, ᱢᱤᱠᱥᱤᱝ᱾ ᱟᱨ ᱛᱮᱦᱮᱧ ᱫᱚ ᱱᱚᱜᱼᱚ ᱱᱚᱣᱟ ᱡᱤᱞᱤᱧ ᱜᱟᱸᱰᱚ ᱨᱮ ᱡᱚᱢ ᱦᱩᱭᱩᱜᱼᱟ᱾ ᱭᱳ, ᱟᱨ ᱪᱮᱫ ᱟᱭᱴᱮᱢ ᱠᱚᱢ ᱟᱹᱜᱩᱭᱮᱫᱼᱟ? ᱱᱮᱜᱼᱮ ᱱᱤᱭᱟᱹ ᱢᱟ ᱢᱟᱹᱨᱤᱪ ᱠᱚ, ᱨᱟᱹᱥᱩᱱ ᱠᱚ᱾ ᱢᱟᱹᱨᱤᱪ ᱠᱚ, ᱨᱟᱹᱥᱩᱱ ᱠᱚ? ᱦᱮᱸ᱾ ᱟᱨ ᱟᱭᱴᱮᱢ ᱤᱱᱟᱹᱜ ᱜᱮᱭᱟ ᱛᱮᱦᱮᱧ ᱫᱚ? ᱛᱮᱦᱮᱧ ᱫᱚ ᱤᱱᱟᱹᱜ᱾ ᱟᱨ ᱤᱧ ᱟᱭᱳ ᱦᱚᱸ ᱯᱩᱨᱟᱹ ᱡᱮᱨᱮᱲ ᱯᱚᱛᱟᱣ ᱜᱮᱡ ᱜᱩᱨᱤᱡ ᱠᱟᱹᱢᱤ ᱠᱚᱨᱮ ᱜᱮ ᱢᱮᱱᱟᱭᱟ ᱛᱮᱦᱮᱧ ᱫᱚ᱾ ᱠᱟᱹᱢᱤ ᱵᱟᱭ ᱪᱟᱵᱟᱜ ᱠᱟᱱ ᱜᱮᱭᱟ ᱪᱚ ᱪᱮᱫ? ᱪᱟᱵᱟᱭᱮᱱᱟ, ᱟᱨ ᱚᱱᱮ ᱠᱟᱹᱡ ᱤᱧ ᱟᱬᱜᱚ ᱛᱟᱨᱟ ᱜᱚᱫ ᱠᱟᱜ ᱠᱟᱱᱟ, ᱡᱩᱫᱤ ᱠᱚ ᱤᱭᱟᱹ᱾ ᱫᱟᱠᱟ ᱠᱚᱢ ᱡᱚᱢ ᱠᱮᱫᱼᱟ ᱛᱚ? ᱦᱳᱭ, ᱫᱟᱠᱟ ᱫᱚᱧ ᱡᱚᱢ ᱟᱠᱟᱫ, ᱩᱢᱩᱜ ᱤᱧ ᱪᱟᱞᱟᱜ ᱞᱟᱹᱜᱤᱫ᱾ ᱟᱪᱪᱷᱟ᱾ ᱦᱳᱭ᱾ ᱟᱪᱪᱷᱟ, ᱴᱷᱤᱠ ᱜᱮᱭᱟ ᱛᱚᱵᱮ ᱢᱟ, ᱟᱹᱰᱤ ᱡᱳᱨᱮᱢ ᱠᱟᱹᱢᱤ ᱠᱟᱱᱟ᱾ ᱫᱤᱱ ᱜᱮ ᱠᱟᱹᱢᱤ ᱟᱨ ᱠᱟᱹᱢᱤ᱾ ᱠᱟᱹᱢᱤ ᱦᱚᱸ ᱵᱟᱭ ᱪᱟᱵᱟᱜ ᱫᱚ ᱵᱟ, ᱡᱤᱣᱮᱫ ᱡᱤᱵᱚᱱ ᱵᱷᱳᱨ ᱫᱚ ᱠᱟᱹᱢᱤ ᱛᱟᱦᱮᱸ ᱠᱚᱜ ᱜᱮᱭᱟ᱾ ᱟᱫᱚ ᱟᱪᱪᱷᱟ, ᱴᱷᱤᱠ ᱜᱮᱭᱟ, ᱢᱟ ᱠᱟᱹᱢᱤ ᱢᱮ᱾ ᱟᱨ ᱠᱟᱹᱢᱤ ᱪᱟᱵᱟᱭᱮᱱᱟ ᱪᱮ? ᱦᱳᱭ, ᱱᱤᱛᱚᱜ ᱫᱚ ᱩᱢᱩᱜ ᱤᱧ ᱪᱟᱞᱟᱜᱼᱟ, ᱩᱢ ᱠᱷᱚᱱ ᱠᱷᱟᱹᱨᱟᱹᱭ ᱤᱧ ᱜᱩᱨᱤᱡᱟ, ᱪᱟᱵᱟᱭᱮᱱᱟ ᱠᱟᱹᱢᱤ᱾ ᱟᱨ ᱛᱮᱦᱮᱧ ᱫᱚ ᱱᱟᱦᱟᱜ ᱛᱟᱵᱚᱱ ᱚᱲᱟᱜ ᱨᱮᱜᱮ ᱢᱤᱱᱟᱹᱧᱟ᱾ ᱟᱨ ᱛᱮᱦᱮᱧᱟᱜ ᱰᱤᱭᱩᱴᱤ ᱫᱚ ᱱᱚᱜᱼᱚ ᱱᱚᱣᱟ ᱦᱩᱲᱩ ᱛᱟᱥᱮ ᱰᱤᱭᱩᱴᱤ ᱠᱚ ᱵᱚᱨᱟᱛ ᱟᱠᱟᱫᱤᱧᱟ ᱱᱚᱜᱼᱚᱭ᱾ ᱟᱫᱚ ᱤᱧ ᱫᱚ ᱱᱟᱦᱟᱜ ᱵᱟᱹᱧ ᱛᱟᱥᱮ ᱟᱠᱟᱫ ᱛᱟᱵᱚᱱ, ᱟᱭᱳ ᱟᱨ ᱵᱤᱴᱤ ᱛᱟᱹᱠᱤᱱ ᱦᱟᱸᱜ ᱠᱤᱱ ᱛᱟᱥᱮ ᱠᱟᱛᱮᱫ ᱩᱢᱩᱜ ᱠᱤᱱ ᱥᱮᱱ ᱟᱠᱟᱱᱟ᱾ ᱟᱨ ᱤᱧ ᱫᱚ ᱱᱟᱦᱟᱜ ᱠᱤᱱ ᱵᱚᱨᱟᱛ ᱟᱠᱟᱫᱤᱧᱟ, ᱦᱩᱲᱩ ᱧᱮᱞ ᱦᱟᱱᱛᱟᱲᱟᱜ ᱢᱮ᱾ ᱟᱨ ᱟᱞᱮ ᱚᱲᱟᱜ ᱯᱟᱠᱷᱟ ᱯᱟᱹᱠᱷᱤ ᱟᱹᱰᱤ ᱵᱟᱝ ᱴᱷᱤᱠ ᱥᱤᱢ ᱠᱚ ᱢᱮᱱᱟᱜ ᱠᱚᱣᱟ ᱛᱟᱵᱚᱱ, ᱱᱩᱠᱩ ᱚᱡᱽᱨᱟ ᱥᱤᱢ ᱦᱚᱸ ᱵᱟᱲᱜᱮ ᱥᱮᱫ ᱮᱢ ᱞᱟᱜᱟ ᱠᱚ ᱠᱷᱟᱱ ᱥᱮᱱ ᱜᱮ ᱵᱟᱠᱚ ᱥᱮᱱᱚᱜᱼᱟ᱾ ᱟᱫᱚ ᱦᱚᱨᱦᱚ ᱧᱚᱜ ᱟᱠᱟᱫᱟᱹᱧ, ᱵᱟᱭ ᱪᱟᱱᱥ ᱥᱤᱢ ᱠᱚ ᱦᱮᱡ ᱠᱟᱛᱮᱫ ᱠᱚ ᱡᱚᱢ ᱮᱢᱟᱱᱟ᱾ ᱟᱫᱚ ᱛᱮᱦᱮᱧᱟᱜ ᱰᱤᱭᱩᱴᱤ ᱫᱚ ᱱᱚᱜᱼᱚᱭ ᱱᱚᱣᱟ ᱜᱮ᱾ ᱟᱫᱚ ᱟᱭᱳ ᱟᱨ ᱵᱤᱴᱤ ᱛᱟᱹᱠᱤᱱ ᱦᱟᱸᱜ ᱠᱤᱱ ᱦᱮᱡ ᱮᱱ ᱠᱷᱟᱱ ᱤᱧ ᱯᱟᱹᱨᱤ ᱩᱢᱩᱜ ᱤᱧ ᱥᱮᱱᱚᱜᱼᱟ ᱛᱟᱵᱚᱱ, ᱵᱟᱹᱧ ᱩᱢ ᱟᱠᱟᱱᱟ᱾ ᱟᱨ ᱱᱚᱜᱼᱚᱭ ᱱᱚᱝᱠᱟ ᱟᱹᱰᱤ ᱵᱟᱝ ᱴᱷᱤᱠ ᱰᱩᱸᱰᱨᱩᱜ ᱮ ᱥᱤᱛᱩᱝ ᱮᱫ ᱫᱚ, ᱨᱟᱵᱟᱝ ᱛᱮ ᱩᱢ ᱦᱚᱸ ᱵᱟᱭ ᱥᱟᱱᱟᱢᱟ ᱛᱟᱵᱚᱱ᱾ ᱟᱨ ᱨᱟᱵᱟᱝ ᱫᱤᱱ ᱫᱚ ᱦᱟᱯᱛᱟ ᱨᱮ ᱢᱤᱫ ᱫᱷᱟᱣ ᱵᱟᱨ ᱫᱷᱟᱣ ᱩᱢᱩᱜ ᱜᱮ ᱴᱷᱤᱠᱟ, ᱢᱚᱱᱮ ᱛᱤᱧ ᱩᱭᱦᱟᱹᱨ ᱵᱟᱲᱟᱭᱟ᱾ ᱱᱚᱜᱼᱚ ᱱᱚᱝᱠᱟ ᱨᱟᱵᱟᱝ ᱦᱚᱸ ᱢᱤᱫᱴᱟᱜ, ᱢᱟᱱᱮ, ᱩᱢᱩᱜ ᱦᱚᱸ ᱨᱟᱵᱟᱝ ᱫᱤᱱ ᱫᱚ ᱟᱹᱰᱤ ᱢᱟᱨᱟᱝ ᱡᱷᱟᱢᱮᱞᱟ ᱠᱟᱱᱟ ᱛᱟᱵᱚᱱ᱾ ᱟᱫᱚ ᱦᱮᱡ ᱮᱱ ᱠᱷᱟᱱ ᱤᱧ ᱦᱚᱸ ᱱᱟᱜ ᱩᱢᱩᱜ ᱤᱧ ᱥᱮᱱᱚᱜᱼᱟ᱾ ᱟᱨ ᱦᱩᱲᱩ ᱠᱚ ᱵᱮᱥ ᱴᱷᱤᱠ ᱪᱟᱠᱷᱟ ᱦᱚᱸ ᱵᱟᱹᱧ ᱵᱟᱲᱟᱭᱟ, ᱴᱟᱴᱭᱟᱣ ᱪᱮ ᱪᱮᱫ ᱠᱚᱠᱚ ᱢᱮᱱᱟ, ᱴᱟᱴᱭᱟᱣ ᱦᱚᱪᱚ ᱟᱠᱟᱫ ᱠᱷᱟᱱ ᱱᱟᱜ ᱤᱧ ᱫᱟᱠᱟ ᱦᱚᱸ ᱵᱟᱭ ᱥᱤᱵᱤᱞᱟ᱾ ᱦᱩᱲᱩ ᱦᱚᱸ ᱚᱱᱟ ᱠᱮᱪᱟᱜᱚᱜᱼᱟ ᱪᱮ ᱪᱮᱫ ᱞᱮᱠᱟ ᱠᱚ ᱢᱮᱱᱟ, ᱡᱟᱹᱥᱛᱤᱢ ᱨᱚᱦᱚᱲ ᱦᱚᱪᱚ ᱟᱠᱟᱫ ᱠᱷᱟᱱ ᱦᱩᱲᱩ ᱠᱮᱪᱟᱜᱚᱜᱼᱟ᱾ ᱟᱫᱚ ᱴᱟᱴᱭᱟᱣ ᱪᱮ ᱪᱮᱫ ᱠᱚ ᱢᱮᱱᱟ, ᱤᱧ ᱦᱚᱸ ᱵᱟᱹᱧ ᱵᱟᱲᱟᱭᱟ, ᱴᱟᱴᱭᱟᱣ ᱜᱮ ᱯᱟᱞᱮᱫ᱾ ᱴᱟᱴᱭᱟᱣ, ᱢᱟᱱᱮ ᱴᱟᱴᱭᱟᱣ ᱜᱮ ᱱᱟᱦᱟᱜ᱾ ᱟᱯᱮ ᱥᱮᱫ ᱪᱮᱫ ᱠᱚ ᱢᱮᱱᱟ? ᱦᱩᱲᱩ ᱠᱚ ᱡᱟᱹᱥᱛᱤ ᱤᱭᱟᱹ ᱞᱮᱱᱠᱷᱟᱱ ᱴᱟᱴᱭᱟᱣ ᱪᱮ ᱪᱮᱫ ᱠᱚ ᱢᱮᱱᱟ? ᱟᱫᱚ ᱡᱟᱦᱟᱱᱟᱜ ᱜᱮ᱾ ᱟᱨ ᱯᱟᱨᱣᱟ ᱜᱮ ᱠᱟᱹᱴᱤᱡ ᱤᱧ ᱡᱚᱢ ᱵᱟᱲᱟ ᱧᱚᱜ ᱦᱚᱪᱚ ᱠᱚ ᱠᱟᱱᱟ ᱦᱩᱲᱩ, ᱥᱤᱢ ᱠᱚᱫᱚ ᱵᱟᱹᱧ ᱡᱚᱢ ᱵᱟᱲᱟ ᱦᱚᱪᱚ ᱠᱚ ᱠᱟᱱᱟ᱾ ᱟᱨ ᱥᱤᱢ ᱠᱚᱫᱚᱧ ᱞᱟᱜᱟ ᱯᱷᱩᱨᱪᱟᱹ ᱟᱠᱟᱫ ᱠᱚᱣᱟ, ᱱᱚᱣᱟ ᱫᱷᱟᱨᱟ ᱯᱟᱥᱟ ᱨᱮ ᱧᱮᱞ ᱧᱟᱢ ᱜᱮ ᱵᱟᱠᱚ ᱧᱮᱞ ᱧᱟᱢᱚᱜ ᱠᱟᱱᱟ᱾ ᱟᱨ ᱯᱟᱨᱣᱟ ᱫᱚ ᱱᱩᱠᱩ ᱯᱮᱭᱟ, ᱟᱞᱮᱨᱮᱱ ᱯᱟᱨᱣᱟ ᱜᱮ ᱱᱟᱦᱟᱜ ᱟᱹᱥᱩᱞ ᱯᱟᱨᱣᱟ᱾ ᱟᱨ ᱴᱩᱠᱩᱡ ᱫᱚ ᱱᱟᱦᱟᱜ ᱚᱱᱮ ᱯᱮ ᱧᱮᱞ ᱧᱟᱢ ᱫᱟᱲᱮᱭᱟᱜ ᱠᱟᱱᱟ, ᱮᱠ, ᱫᱩᱭ, ᱛᱤᱱ, ᱪᱟᱨ, ᱯᱟᱸᱪᱴᱤ ᱴᱩᱠᱩᱡ ᱜᱮ ᱱᱟᱦᱟᱜ ᱞᱮ ᱟᱠᱟ ᱟᱠᱟᱫ ᱠᱚᱣᱟ, ᱡᱟᱹᱥᱛᱤ ᱫᱚ ᱵᱟᱝ᱾ ᱟᱨ ᱱᱤᱱᱟᱹᱜ ᱜᱮᱭᱟ ᱠᱚ ᱯᱟᱨᱣᱟ ᱯᱟᱞᱮᱫ, ᱟᱨ ᱵᱟᱫ ᱵᱟᱹᱠᱤ ᱫᱚ ᱚᱠᱟ ᱥᱮᱫ ᱪᱚ ᱠᱚ ᱩᱴᱷᱟᱹᱣ ᱠᱟᱱᱟ ᱫᱟᱬᱟ ᱵᱟᱲᱟᱭ᱾ ᱟᱨ ᱧᱮᱞ ᱧᱮᱞ ᱛᱮ ᱤᱧ ᱵᱟᱵᱟ ᱦᱚᱸᱭ ᱢᱩᱞᱩᱜ ᱜᱚᱫ ᱮᱱᱟ ᱱᱤᱛᱚᱜ ᱩᱛᱟᱹᱨ᱾ ᱜᱚᱴᱟ ᱥᱤᱧ ᱨᱮ ᱱᱤᱛᱚᱜ ᱩᱛᱟᱹᱨᱤᱧ ᱧᱮᱞ ᱧᱟᱢᱮ ᱠᱟᱱᱟ ᱤᱧ ᱵᱟᱵᱟ ᱦᱚᱸ᱾ ᱢᱤᱞ ᱮ ᱥᱮᱱ ᱞᱮᱱᱟ᱾ ᱪᱮᱫ ᱠᱚ ᱵᱟᱢ ᱦᱩᱲᱩᱝ ᱠᱮᱜᱼᱟ? ᱦᱚᱸ, ᱱᱚᱣᱟ ᱠᱷᱮᱛ ᱨᱮ ᱦᱚᱞᱚᱝ ᱠᱚ᱾ ᱦᱚᱞᱚᱝ ᱠᱚ? ᱟᱨ ᱱᱚᱣᱟ, ᱦᱮᱸ᱾ ᱪᱟᱣᱞᱮ? ᱪᱟᱣᱞᱮ ᱛᱤᱠᱤ ᱦᱩᱲᱩ᱾ ᱟᱹᱰᱤ ᱠᱚᱴᱨᱟ ᱠᱚ ᱵᱷᱤᱲ ᱞᱮᱱᱟ ᱪᱮ ᱪᱮᱫ? ᱱᱚᱱᱛᱮ ᱟᱹᱰᱤ ᱞᱮᱴ ᱨᱮᱢ ᱦᱤᱡᱩᱜ ᱠᱟᱱ ᱫᱚ᱾ ᱵᱷᱤᱲ ᱚᱸᱰᱮ ᱦᱚᱸ ᱵᱷᱤᱲ ᱜᱮᱭᱟ ᱟᱨ ᱠᱚᱨᱮᱱᱴ ᱢᱤᱫ ᱵᱮᱞᱟ ᱠᱚᱴᱟᱜ ᱠᱟᱱᱟ᱾ ᱚ, ᱠᱚᱨᱮᱱᱴ ᱠᱚᱴᱟᱜ ᱠᱟᱱ ᱫᱚ ᱵᱟᱝ, ᱦᱚᱸ, ᱱᱮᱛᱟᱨ ᱟᱹᱰᱤ ᱢᱩᱥᱠᱤᱞ᱾ ᱟᱨ ᱱᱚᱣᱟ ᱫᱚ ᱪᱮᱫ ᱠᱟᱱᱟ? ᱛᱤᱠᱤ ᱦᱩᱲᱩ ᱜᱮ ᱱᱚᱣᱟ? ᱦᱚᱸ, ᱚᱱᱟ ᱛᱤᱠᱤ ᱦᱩᱲᱩ᱾ ᱟᱪᱪᱷᱟ, ᱚᱱᱟ ᱛᱮᱜᱮᱢ ᱞᱮᱴ ᱮᱱᱟᱹᱧ ᱢᱮᱱᱟ, ᱚᱠᱟᱭᱮᱱᱟ? ᱟᱭᱳᱧ ᱠᱩᱞᱤ ᱵᱟᱲᱟᱭ ᱠᱟᱱᱟ, ᱢᱮᱱᱟ᱾ ᱚᱸᱰᱮ ᱠᱚᱨᱮᱱᱴ ᱢᱤᱫ ᱫᱷᱟᱣ ᱠᱚᱴᱟᱜᱼᱟ, ᱢᱤᱫ ᱫᱷᱟᱣ ᱟᱪᱪᱷᱟ᱾ ᱯᱷᱤᱛᱟᱹ ᱛᱚᱯᱟᱜ ᱞᱮᱱᱟ᱾ ᱚᱱᱟ ᱦᱩᱲᱩ ᱯᱤᱥᱟᱹ ᱯᱷᱤᱛᱟᱹ? ᱦᱚᱸ᱾ ᱟᱨ ᱞᱟᱹᱰᱩ ᱠᱚ ᱵᱟᱢ ᱟᱹᱜᱩ ᱛᱚᱨᱟ ᱞᱟᱜᱼᱟ ᱪᱮ ᱵᱟᱝ ᱪᱷᱚᱠᱚ ᱥᱮᱫ ᱠᱷᱚᱱᱟᱜ? ᱦᱮᱸ, ᱞᱟᱹᱰᱩ ᱦᱟᱯᱮ ᱫᱚᱦᱲᱟ ᱟᱹᱜᱩ ᱦᱩᱭᱩᱜᱼᱟ᱾ ᱚᱲᱟᱜ ᱨᱮ ᱢᱟᱨᱟᱝ ᱵᱮᱴᱟ ᱢᱮᱱᱟᱭᱟ, ᱵᱟᱢ ᱩᱭᱦᱟᱹᱨ ᱧᱚᱜᱮ ᱠᱟᱱᱟ? ᱟᱹᱜᱩ ᱦᱩᱭᱩᱜᱼᱟ ᱫᱚᱦᱲᱟ᱾ ᱟᱨ ᱫᱚᱦᱲᱟᱢ ᱥᱮᱱᱚᱜᱼᱟ? ᱦᱳᱭ᱾ A few moments later. ᱧᱮᱞ ᱧᱮᱞ ᱛᱮ ᱵᱮᱲᱟ ᱦᱚᱸ ᱯᱚᱞᱚᱢ ᱤᱫᱤ ᱜᱚᱫ ᱮᱱᱟ ᱛᱟᱵᱚᱱ᱾ ᱴᱟᱭᱤᱢ ᱦᱚᱸ 4 ᱵᱟᱡᱮ ᱥᱟᱰᱮᱭᱮᱱᱟ ᱟᱨ ᱱᱮᱛᱟᱨ ᱫᱤᱱ ᱢᱟ ᱟᱹᱰᱤ ᱞᱚᱜᱚᱱ ᱜᱮ ᱟᱹᱭᱩᱵ ᱜᱚᱫᱚᱜᱼᱟ ᱟᱨ ᱛᱮᱦᱮᱧ ᱫᱚ ᱰᱩᱸᱰᱨᱩᱜ ᱦᱚᱸᱭ ᱰᱩᱸᱰᱨᱩᱜ ᱞᱟᱜᱼᱟ ᱛᱟᱵᱚᱱ᱾ ᱟᱫᱚ ᱱᱤᱛᱚᱜ ᱫᱚ ᱱᱟᱦᱟᱜ ᱠᱷᱟᱹᱨᱟᱹᱭ ᱥᱮᱫ ᱨᱮ ᱤᱧ ᱫᱚ ᱢᱤᱱᱟᱹᱧᱟ᱾ ᱟᱨ ᱱᱚᱜᱼᱚᱭ ᱱᱚᱝᱠᱟ ᱛᱟᱵᱚᱱ ᱦᱟᱸᱜ ᱟᱞᱮ ᱠᱷᱟᱹᱨᱟᱹᱭ ᱞᱚᱰ ᱵᱤᱸᱰᱟᱹ ᱠᱚ ᱚᱱᱮ᱾ ᱟᱨ ᱤᱧ ᱟᱭᱳ ᱦᱚᱸ ᱜᱩᱨᱤᱡ ᱵᱟᱲᱟᱭ ᱪᱷᱩᱴᱟᱹᱣ ᱠᱟᱱᱟ, ᱛᱮᱦᱮᱧ ᱠᱷᱮᱛ ᱞᱮ ᱟᱹᱜᱩᱭᱟ ᱱᱟᱦᱟᱜ ᱟᱨ ᱠᱤᱪᱷᱩ ᱜᱷᱟᱹᱲᱤᱡ ᱯᱚᱨᱮ ᱠᱷᱟᱱ᱾ ᱫᱩᱠ ᱨᱮᱱᱟᱜ ᱠᱟᱛᱷᱟ ᱛᱟᱵᱚᱱ, ᱛᱮᱦᱮᱧ ᱵᱟᱹᱧ ᱩᱢ ᱟᱠᱟᱱᱟ᱾ ᱟᱨ ᱴᱟᱭᱤᱢ ᱦᱚᱸ ᱱᱤᱛᱚᱜ 4 ᱵᱟᱡᱮ ᱥᱟᱰᱮᱭᱮᱱᱟ᱾ ᱴᱟᱴᱠᱟ ᱛᱟᱵᱚᱱ ᱮᱱᱟᱧ ᱡᱟᱹᱯᱤᱫ ᱠᱮᱜᱼᱟ, ᱱᱤᱛᱚᱜ ᱫᱷᱟᱨᱟ ᱞᱮᱠᱟᱧ ᱵᱮᱨᱮᱫ ᱠᱟᱱᱟ᱾ ᱴᱟᱴᱠᱟ ᱢᱟᱱᱮ ᱡᱟᱹᱯᱤᱫ ᱠᱮᱜᱼᱟᱹᱧ, ᱵᱟᱹᱧ ᱴᱷᱤᱠᱟᱹ ᱫᱟᱲᱮᱭᱟᱫᱟ᱾ ᱠᱩᱠᱢᱩ ᱠᱚ ᱚᱱᱠᱟᱧ ᱧᱮᱞ ᱜᱚᱫ ᱠᱟᱫᱟ ᱡᱟᱹᱯᱤᱫ ᱛᱟᱨᱟ᱾ ᱱᱤᱛᱚᱜ ᱩᱛᱟᱹᱨᱤᱧ ᱮᱵᱷᱮᱱᱚᱜ ᱠᱟᱱᱟ᱾ ᱟᱫᱚ ᱩᱢᱤᱡ ᱞᱮᱠᱟᱧ ᱧᱮᱞᱚᱜ ᱠᱟᱱᱟ, ᱵᱟᱹᱧ ᱩᱢᱩᱜ ᱠᱷᱟᱱ ᱫᱚ ᱪᱚᱲᱟᱜ ᱜᱮᱭᱟ ᱱᱚᱣᱟ ᱨᱟᱵᱟᱝ ᱫᱤᱱ ᱨᱮ᱾ ᱟᱨ ᱦᱚᱲ ᱜᱮᱥᱮ ᱤᱧ ᱦᱮᱸᱫᱮᱭᱟ, ᱯᱷᱮᱨᱮᱥ ᱫᱚ ᱛᱟᱵᱚᱱᱤᱧ ᱯᱷᱮᱨᱮᱥ ᱜᱮᱭᱟ ᱯᱟᱞᱮᱫ᱾ ᱟᱫᱚ ᱫᱩᱠ ᱨᱮᱱᱟᱜ ᱠᱟᱛᱷᱟ, ᱛᱮᱦᱮᱧ ᱵᱟᱹᱧ ᱩᱢ ᱟᱠᱟᱱᱟ᱾ ᱟᱫᱚ ᱩᱢ ᱫᱚ ᱦᱩᱭᱩᱜ ᱜᱮᱭᱟ, ᱛᱮᱦᱮᱧ ᱫᱚ ᱩᱢᱩᱜ ᱜᱤᱭᱟᱹᱧ᱾ ᱱᱤᱛᱚᱜ ᱱᱟᱦᱟᱜ ᱤᱧ ᱥᱮᱱᱚᱜᱼᱟ, ᱢᱤᱫ ᱰᱚᱸᱰᱮᱠᱤᱧ ᱡᱚᱵᱽᱰᱷᱟᱣ ᱟᱹᱜᱩ ᱜᱚᱫᱚᱜ ᱱᱚᱰᱮ ᱟᱦᱟᱨ ᱱᱟᱦᱟᱜ, ᱟᱞᱮ ᱱᱚᱣᱟ ᱫᱟᱜ ᱥᱚᱠᱲᱟ ᱟᱦᱟᱨ᱾ ᱟᱨ ᱛᱮᱦᱮᱧ ᱢᱟ ᱠᱷᱮᱛ ᱞᱮ ᱟᱹᱜᱩᱭᱟ, ᱵᱟᱢ ᱩᱢᱩᱜ ᱛᱮᱦᱚᱸ ᱵᱟᱭ ᱪᱮᱦᱨᱟᱜᱼᱟ ᱱᱟᱦᱟᱜ᱾ ᱟᱫᱚ ᱱᱤᱛᱚᱜ ᱩᱢᱩᱜ ᱤᱧ ᱥᱮᱱᱚᱜᱼᱟ ᱛᱟᱵᱚᱱ, ᱩᱢ ᱵᱟᱲᱟ ᱯᱷᱮᱨᱮᱥ ᱵᱟᱲᱟ ᱠᱟᱛᱮ, ᱵᱟᱠᱷᱟᱱ ᱠᱟᱛᱷᱟ ᱠᱷᱟᱨᱟᱯᱚᱜᱼᱟ ᱛᱮᱦᱮᱧ ᱠᱷᱮᱛ ᱟᱹᱜᱩ ᱫᱤᱱ ᱨᱮ᱾ ᱩᱢᱩᱜ ᱱᱤᱦᱟᱹᱛᱤ ᱵᱟᱫᱽᱫᱷᱚ ᱜᱮ᱾ ᱟᱨ ᱱᱚᱜᱼᱚᱭ ᱱᱟᱦᱟᱜ ᱟᱲᱟᱜ ᱡᱟᱦᱟᱸ ᱛᱤᱱᱟᱹᱜ ᱞᱮ ᱪᱟᱥ ᱞᱟᱜᱼᱟ ᱛᱟᱵᱚᱱ, ᱱᱚᱣᱟ ᱠᱚ ᱪᱟᱵᱟ ᱤᱫᱤ ᱜᱚᱫᱚᱜ ᱠᱟᱱᱟ᱾ ᱱᱚᱣᱟ ᱢᱩᱞᱟᱹ ᱟᱲᱟᱜ ᱠᱟᱱᱟ, ᱱᱚᱣᱟ ᱯᱟᱹᱰᱩ ᱤᱫᱤ ᱜᱚᱫᱚᱜ ᱠᱟᱱᱟ ᱢᱩᱞᱟᱹ ᱟᱲᱟᱜ ᱠᱚ᱾ ᱟᱨ ᱜᱩᱨᱤᱡ ᱢᱟᱫᱮ ᱨᱮ ᱚᱱᱮ ᱛᱟᱨᱟᱝ ᱠᱚᱥᱲᱟ ᱟᱲᱟᱜ ᱠᱚᱞᱮ ᱪᱟᱥ ᱞᱟᱜᱼᱟ, ᱚᱱᱟ ᱥᱤᱫ ᱥᱤᱫ ᱛᱮ ᱵᱷᱤᱴᱟᱹᱣ ᱜᱮ ᱧᱮᱞᱚᱜ ᱠᱟᱱᱟ ᱱᱤᱛᱚᱜ ᱫᱚ᱾ ᱟᱨ ᱱᱚᱣᱟ ᱠᱚᱫᱚ ᱠᱚᱸᱦᱰᱟ ᱟᱲᱟᱜ ᱠᱟᱱᱟ᱾ ᱟᱨ ᱪᱟᱵᱟ ᱤᱫᱤ ᱜᱚᱫ ᱮᱱᱟ ᱛᱟᱵᱚᱱ ᱱᱤᱛᱚᱜ ᱫᱚ᱾ ᱫᱟᱜ ᱦᱚᱸ ᱚᱱᱛᱮ ᱢᱟᱡᱽᱲᱟ ᱥᱮᱫ ᱨᱮ ᱢᱮᱱᱟᱜ ᱫᱚ, ᱚᱸᱰᱮ ᱫᱟᱜ ᱦᱚᱸ ᱪᱟᱵᱟ ᱤᱫᱤᱭᱮᱱᱟ ᱚᱱᱟ ᱢᱟᱡᱽᱲᱟ ᱨᱮ᱾ ᱟᱨ ᱪᱮᱫ ᱮᱢ ᱫᱩᱞᱟᱜ ᱛᱮ ᱱᱚᱣᱟ ᱟᱲᱟᱜ ᱮᱢ ᱨᱚᱦᱚᱭᱟ ᱛᱟᱵᱚᱱ? ᱭᱳ, ᱢᱟ ᱛᱚᱵᱮ ᱚᱲᱟᱜ ᱤᱧ ᱥᱮᱱᱚᱜ ᱠᱟᱱᱟ, ᱤᱧ ᱫᱚ ᱵᱟᱹᱧ ᱩᱢ ᱟᱠᱟᱱᱟ, ᱩᱢ ᱧᱚᱜᱚᱜ ᱟᱹᱧ ᱱᱤᱛᱚᱜ᱾ ᱥᱮᱱᱚᱜ ᱠᱟᱹᱱᱟᱹᱧ ᱭᱳ᱾ ᱟᱨ ᱛᱟᱵᱚᱱ ᱱᱤᱛᱚᱜ ᱫᱚ ᱟᱹᱭᱩᱵ ᱦᱚᱸ ᱟᱹᱭᱩᱵ ᱜᱚᱫ ᱮᱱᱟ, ᱟᱨ ᱛᱮᱦᱮᱧ ᱫᱚ ᱟᱹᱰᱤ ᱟᱹᱭᱩᱵ ᱟᱹᱭᱩᱵ ᱵᱮᱲᱟ ᱩᱢ ᱦᱩᱭᱱᱟ, ᱡᱟᱣ ᱡᱟᱣ ᱠᱷᱚᱱᱟᱜ ᱛᱟᱵᱚᱱ ᱟᱹᱰᱤ ᱠᱚᱰᱨᱟ ᱨᱟᱵᱟᱝ ᱵᱩᱡᱷᱟᱹᱣ ᱮᱱᱟ ᱛᱮᱦᱮᱧ ᱟᱹᱭᱩᱵ ᱤᱧ ᱩᱢ ᱮᱱᱟ ᱛᱟᱵᱚᱱ᱾ ᱟᱨ ᱢᱟᱱᱮ ᱰᱮᱞᱤ ᱜᱮ ᱤᱧ ᱫᱚ ᱟᱬᱜᱟᱛ ᱨᱮ ᱩᱢᱩᱜ ᱵᱟᱞᱟ ᱠᱟᱹᱱᱟᱹᱧ, ᱛᱮᱦᱮᱧ ᱜᱮ ᱟᱹᱭᱩᱵ ᱤᱧ ᱩᱢ ᱮᱱᱟ, ᱴᱟᱭᱤᱢ ᱴᱮᱵᱚᱞ ᱠᱚ ᱵᱟᱹᱧ ᱢᱮᱱᱴᱮᱱ ᱫᱟᱲᱮᱭᱟᱜ ᱠᱟᱱ᱾ ᱟᱫᱚ ᱴᱷᱤᱠ ᱜᱮᱭᱟ ᱛᱟᱵᱚᱱ, ᱟᱨ ᱛᱮᱦᱮᱧ ᱢᱟ ᱜᱩᱨᱩᱵᱟᱨ ᱦᱚᱸ ᱜᱩᱨᱩᱵᱟᱨ ᱠᱟᱱᱟ, ᱟᱹᱰᱤ ᱥᱟᱹᱜᱩᱱ ᱞᱮᱠᱟᱱ ᱫᱤᱱ ᱨᱮ ᱛᱮᱦᱮᱧ ᱠᱷᱮᱛ ᱞᱮ ᱟᱹᱜᱩ ᱠᱮᱜᱼᱟ, ᱠᱷᱟᱹᱞᱤ ᱚᱲᱟᱜ ᱠᱚ ᱯᱮᱨᱮᱡ ᱩᱢᱟᱹᱲᱮᱱ ᱞᱮᱠᱟ ᱜᱮ ᱵᱩᱡᱷᱟᱹᱣ ᱮᱱᱟ᱾ ᱟᱨ ᱟᱯᱮ ᱥᱮᱫ ᱠᱚ ᱦᱩᱲᱩ ᱤᱨᱚᱜ ᱠᱚᱯᱮ ᱪᱟᱵᱟ ᱠᱮᱜᱼᱟ ᱪᱮ ᱵᱟᱝ, ᱠᱷᱮᱛ ᱠᱚᱯᱮ ᱟᱹᱜᱩ ᱠᱮᱜᱼᱟ ᱪᱮ ᱵᱟᱝ, ᱱᱤᱦᱟᱹᱛ ᱜᱮ ᱱᱟᱦᱟᱜ ᱵᱷᱤᱰᱤᱭᱳ ᱨᱮ ᱚᱱᱟ ᱠᱚᱢᱮᱱᱴ ᱢᱟᱫᱽᱫᱷᱚᱢ ᱛᱮ ᱱᱟᱦᱟᱜ ᱱᱤᱦᱟᱹᱛ ᱞᱟᱹᱭ ᱯᱮ ᱛᱟᱵᱚᱱ, ᱛᱚᱵᱮ ᱩᱛᱟᱹᱨᱤᱧ ᱴᱷᱤᱠᱟᱹᱭᱟ, ᱵᱟᱠᱷᱟᱱ ᱵᱟᱹᱧ ᱴᱷᱤᱠᱟᱹ ᱫᱟᱲᱮᱭᱟᱜᱼᱟ ᱱᱟᱦᱟᱜ᱾ ᱟᱫᱚ ᱟᱞᱮ ᱫᱚ ᱠᱟᱹᱢᱤ ᱠᱚᱫᱚ ᱚᱱᱮ ᱚᱱᱠᱟ ᱯᱩᱨᱟᱹ ᱞᱮ ᱪᱷᱤᱸᱰᱟᱹᱣ ᱠᱟᱫᱼᱟ, ᱠᱷᱟᱹᱞᱤ ᱱᱤᱛᱚᱜ ᱦᱩᱲᱩ ᱫᱟᱞ ᱜᱮ ᱱᱟᱦᱟᱜ ᱵᱟᱹᱠᱤ ᱢᱮᱱᱟᱜᱼᱟ᱾ ᱟᱨ ᱢᱮᱥᱤᱱ ᱠᱚᱛᱮ ᱱᱟᱦᱟᱜ ᱞᱮ ᱫᱟᱞ ᱞᱮᱠᱷᱟᱱ ᱢᱟ ᱪᱟᱵᱟᱜᱼᱟ, ᱠᱷᱟᱹᱞᱤ ᱞᱚᱰ ᱵᱟᱠᱷᱨᱟ ᱜᱮ ᱱᱟᱦᱟᱜ ᱠᱤᱪᱷᱩ ᱞᱮ ᱥᱟᱨᱮᱡ ᱧᱚᱜᱟ, ᱚᱱᱟ ᱜᱮ ᱱᱟᱦᱟᱜ ᱱᱤᱡᱮᱛᱮ ᱫᱟᱞ ᱦᱩᱭᱩᱜᱼᱟ, ᱵᱟᱠᱷᱟᱱ ᱫᱚ ᱢᱮᱥᱤᱱ ᱛᱮᱜᱮ ᱱᱮᱛᱟᱨ ᱢᱟ ᱟᱹᱰᱤ ᱵᱚ ᱥᱚᱦᱚᱡᱽ ᱪᱟᱵᱟᱭᱮᱱᱟ ᱢᱟᱹᱱᱢᱤ ᱦᱚᱸ᱾ ᱟᱫᱚ ᱟᱨ ᱪᱮᱫ ᱤᱧ ᱢᱮᱱᱟ, ᱟᱞᱮ ᱟᱹᱛᱩ ᱵᱚᱞ ᱮᱱᱮᱡ ᱦᱚᱸ ᱱᱤᱛᱚᱜ ᱢᱟ ᱥᱮᱴᱮᱨᱚᱜ ᱠᱟᱱᱟ, ᱟᱨ ᱢᱟᱲᱟᱝ ᱫᱷᱟᱣ ᱞᱮᱠᱟᱜᱮ ᱱᱚᱣᱟ ᱫᱷᱟᱣ ᱦᱚᱸ ᱟᱹᱰᱤ ᱜᱷᱟᱢᱟᱜᱷᱩᱲ ᱜᱮ ᱱᱟᱦᱟᱜ ᱦᱩᱭᱩᱜᱼᱟ᱾ ᱟᱞᱮ ᱟᱹᱛᱩ ᱨᱮᱱ ᱠᱚᱲᱟ ᱠᱚᱠᱚ ᱢᱮᱱ ᱦᱚᱪᱚᱭᱮᱫᱼᱟ, ᱟᱨ ᱟᱞᱮ ᱜᱮ ᱱᱟᱦᱟᱜ ᱞᱮ ᱢᱮᱱᱮᱫᱼᱟ᱾ ᱟᱫᱚ ᱟᱞᱮ ᱟᱹᱛᱩ ᱵᱚᱞ ᱮᱱᱮᱡ ᱨᱮᱜᱮ ᱱᱟᱦᱟᱜ ᱥᱮᱴᱮᱨᱚᱜ ᱯᱮ, ᱱᱤᱦᱟᱹᱛᱤ ᱜᱮ ᱱᱚᱣᱟ ᱵᱷᱤᱰᱤᱭᱳ ᱢᱟᱫᱽᱫᱷᱚᱢ ᱛᱤᱧ ᱱᱮᱣᱛᱟᱭᱮᱫ ᱯᱮᱭᱟ᱾ ᱟᱫᱚ ᱟᱞᱮ ᱟᱹᱛᱩ ᱵᱚᱞ ᱮᱱᱮᱡ ᱫᱚ ᱱᱟᱦᱟᱜ ᱡᱟᱱᱩᱣᱟᱨᱤ, ᱢᱟᱱᱮ ᱱᱚᱣᱟ ᱦᱤᱡᱩᱜ ᱠᱟᱱ ᱥᱟᱞ, ᱢᱚᱛᱞᱚᱵ 2024 ᱡᱟᱱᱩᱣᱟᱨᱤ 17, 18, 19, 20, 21 ᱛᱟᱹᱨᱤᱠᱷ ᱫᱚ ᱯᱷᱟᱭᱱᱮᱞ᱾ ᱟᱫᱚ ᱤᱱᱟᱹ ᱛᱟᱹᱨᱤᱠᱷ ᱱᱟᱦᱟᱜ ᱞᱮ ᱴᱷᱟᱹᱣᱠᱟᱹ ᱟᱠᱟᱫᱼᱟ, ᱱᱤᱦᱟᱹᱛᱤ ᱥᱮᱴᱮᱨᱚᱜ ᱞᱟᱹᱜᱤᱫ ᱪᱮᱥᱴᱟᱭ ᱯᱮ᱾ ᱟᱨ ᱟᱞᱮ ᱟᱹᱛᱩ ᱫᱚ ᱱᱟᱦᱟᱜ ᱛᱟᱵᱚᱱ ᱵᱟᱲᱟᱭ ᱢᱟ ᱱᱟᱦᱟᱜ ᱯᱮ ᱵᱟᱲᱟᱭ ᱜᱮᱭᱟ, ᱟᱫᱚᱧ ᱞᱟᱹᱭ ᱧᱚᱜ ᱟᱯᱮ ᱠᱟᱱᱟ᱾ ᱟᱞᱮ ᱟᱹᱛᱩ ᱫᱚ ᱱᱟᱦᱟᱜ ᱠᱟᱫᱚᱬᱮ, ᱯᱳᱥᱴ ᱚᱯᱷᱤᱥ ᱢᱟ ᱦᱟᱴᱵᱟᱰᱨᱟ, PS ᱢᱟ ᱛᱷᱟᱱᱟ ᱢᱟ ᱱᱟᱦᱟᱜ ᱨᱟᱭᱨᱚᱝᱯᱩᱨ, ᱰᱤᱥᱴᱨᱤᱠᱴ ᱫᱚ ᱢᱚᱭᱩᱨᱵᱷᱚᱸᱡᱽ ᱟᱨ ᱥᱴᱮᱴ ᱫᱚ ᱳᱰᱤᱥᱟ᱾ ᱟᱨ ᱪᱮᱫ ᱠᱟᱣᱩᱱᱴᱨᱤ ᱠᱚ ᱪᱮ ᱪᱮᱫ ᱠᱚ, ᱚᱱᱟ ᱫᱚ ᱤᱱᱰᱤᱭᱟ᱾ ᱟᱫᱚ ᱚᱱᱮ ᱚᱱᱠᱟ ᱱᱟᱦᱟᱜ ᱟᱞᱮ ᱟᱹᱛᱩ ᱨᱮᱫᱚ ᱵᱚᱞ ᱮᱱᱮᱡ ᱚᱱᱮ ᱚᱱᱠᱟ ᱡᱟᱱᱩᱣᱟᱨᱤ 17, 18, 19, 20, 21 ᱛᱟᱹᱨᱤᱠᱷ ᱞᱮ ᱴᱷᱟᱹᱣᱠᱟᱹ ᱠᱮᱜᱼᱟ᱾ ᱟᱫᱚ ᱱᱤᱦᱟᱹᱛᱤ ᱥᱮᱴᱮᱨᱚᱜ ᱞᱟᱹᱜᱤᱫ ᱪᱮᱥᱴᱟᱭ ᱯᱮ᱾ ᱟᱫᱚ ᱡᱟᱛᱨᱟ ᱯᱟᱛᱨᱟ ᱠᱚᱫᱚ ᱪᱮᱫ ᱦᱚᱸ ᱵᱟᱹᱪᱩᱜ, ᱠᱷᱟᱹᱞᱤ ᱵᱚᱞ ᱮᱱᱮᱡ ᱜᱮ ᱱᱟᱦᱟᱜ᱾ ᱟᱨ 17, 18 ᱛᱟᱹᱨᱤᱠᱷ ᱫᱚ ᱟᱫᱷᱟᱨ ᱠᱟᱨᱰ ᱥᱤᱥᱴᱮᱢ ᱮᱱᱮᱡ ᱦᱩᱭᱩᱜ ᱠᱟᱱᱟ ᱟᱞᱮ ᱟᱹᱛᱩ ᱨᱮᱫᱚ, ᱢᱟᱱᱮ ᱮᱴᱟᱜ ᱟᱹᱛᱩ ᱨᱮᱱ ᱠᱚᱲᱟ ᱫᱚ ᱵᱟᱢ ᱮᱱᱮᱡ ᱫᱟᱲᱮᱭᱟᱜᱼᱟ, ᱢᱟᱱᱮ ᱟᱹᱛᱩ ᱨᱮᱱ ᱜᱮ ᱟᱫᱷᱟᱨ ᱠᱟᱨᱰ ᱥᱤᱥᱴᱮᱢ᱾ ᱟᱫᱚ ᱚᱱᱟ ᱨᱮᱫᱚ ᱱᱟᱦᱟᱜ 3100 ᱴᱟᱠᱟ ᱮᱱᱴᱨᱤ, ᱟᱨ ᱯᱷᱟᱥᱴ ᱯᱨᱟᱭᱤᱡᱽ ᱞᱮᱠᱟ ᱛᱮᱫᱚ ᱢᱮᱱᱟᱜᱼᱟ 40,000, ᱥᱮᱠᱮᱱᱰ ᱫᱚ ᱢᱮᱱᱟᱜᱼᱟ 30,000, ᱛᱷᱟᱨᱰ ᱯᱷᱳᱨ ᱫᱚ 15 15, ᱟᱨ ᱚᱱᱟ ᱨᱮᱫᱚ ᱞᱤᱢᱤᱴᱮᱰ ᱴᱤᱢ ᱫᱚ 32ᱴᱤ ᱜᱮ᱾ ᱟᱨ 19 20 ᱡᱟᱦᱟᱸ ᱦᱩᱭᱩᱜᱼᱟ, ᱚᱱᱟ ᱫᱚ ᱵᱟᱨᱦᱮ ᱥᱮᱴᱤᱝ ᱴᱤᱢ ᱡᱟᱦᱟᱸ ᱢᱮᱥᱟᱢᱤᱥᱤ ᱠᱟᱛᱮᱫ ᱮᱱᱮᱡ ᱫᱟᱲᱮᱭᱟᱜᱼᱟ, ᱚᱱᱟ ᱨᱮᱫᱚ 6100 ᱴᱟᱠᱟ ᱮᱱᱴᱨᱤ ᱫᱚ, ᱟᱨ ᱯᱷᱟᱥᱴ ᱯᱨᱟᱭᱤᱡᱽ ᱞᱮᱠᱟ ᱛᱮᱫᱚ ᱢᱮᱱᱟᱜᱼᱟ 1 ᱞᱟᱠᱷ, ᱥᱮᱠᱮᱱᱰ 70,000, ᱛᱷᱟᱨᱰ ᱯᱷᱳᱨ ᱫᱚ 16,000, 16,000᱾ ᱚᱱᱟ ᱨᱮᱦᱚᱸ ᱞᱤᱢᱤᱴᱮᱰ ᱴᱤᱢ ᱫᱚ 32ᱴᱤ ᱜᱮ᱾ ᱟᱨ ᱵᱟᱫ ᱵᱟᱹᱠᱤ ᱮᱱᱮᱡ ᱡᱟᱦᱟᱸ ᱥᱟᱨᱮᱡᱚᱜᱼᱟ, ᱚᱱᱟ ᱫᱚ 21 ᱛᱟᱹᱨᱤᱠᱷ ᱢᱩᱪᱟᱹᱫ ᱯᱷᱟᱭᱱᱮᱞ ᱢᱟᱦᱟ ᱫᱤᱱ ᱫᱚ᱾ ᱟᱨ ᱟᱹᱰᱤ ᱜᱷᱟᱢᱟᱜᱷᱩᱲ, ᱟᱹᱰᱤ ᱥᱚᱠᱛᱚ ᱠᱚ ᱵᱷᱤᱲᱚᱜᱼᱟ, ᱟᱨ ᱯᱮᱲᱟ ᱠᱚᱦᱚᱸ ᱠᱤᱪᱷᱩ ᱱᱮᱣᱛᱟ ᱦᱩᱭᱩᱜ ᱠᱟᱱᱟ ᱱᱚᱣᱟ ᱫᱷᱟᱣ ᱫᱚ᱾ ᱟᱫᱚ ᱚᱱᱮ ᱚᱱᱠᱟ ᱛᱟᱵᱚᱱ ᱵᱚᱞ ᱮᱱᱮᱡ ᱢᱟ ᱱᱟᱦᱟᱜ ᱚᱱᱮ ᱚᱱᱠᱟ ᱴᱷᱟᱹᱣᱠᱟᱹ ᱠᱮᱜᱼᱟ, ᱱᱤᱦᱟᱹᱛ ᱜᱮ ᱥᱮᱴᱮᱨᱚᱜ ᱞᱟᱹᱜᱤᱫ ᱪᱮᱥᱴᱟᱭ ᱯᱮ᱾ ᱟᱨ ᱫᱟᱜ ᱛᱮᱛᱟᱝ ᱫᱟᱠᱟ ᱨᱮᱸᱜᱮᱡ ᱯᱮ ᱫᱚ ᱟᱞᱚᱯᱮ ᱪᱤᱱᱛᱟᱹ, ᱚᱱᱟ ᱞᱟᱹᱜᱤᱫ ᱵᱮᱵᱚᱥᱛᱷᱟ ᱦᱩᱭᱩᱜᱼᱟ᱾ ᱫᱟᱜ ᱠᱚ ᱱᱟᱦᱟᱜ ᱫᱟᱠᱟ ᱨᱮᱸᱜᱮᱡ ᱠᱚ ᱡᱩᱫᱤ ᱛᱮᱛᱟᱝ ᱯᱮ ᱠᱷᱟᱱ ᱫᱚ ᱚᱲᱟᱜ ᱜᱮ ᱱᱟᱦᱟᱜ ᱦᱮᱡ ᱩᱛᱟᱹᱨᱚᱜ ᱯᱮ, ᱫᱩᱠ ᱯᱨᱚᱠᱟᱥ ᱯᱮ ᱱᱮᱰᱮ᱾ ᱟᱨ ᱡᱟᱦᱟᱸ ᱜᱮ ᱢᱟᱹᱲᱤ ᱫᱟᱠᱟ, ᱯᱟᱛᱲᱟ ᱫᱟᱠᱟ, ᱵᱟᱥᱠᱮ ᱫᱟᱠᱟ, ᱡᱟᱦᱟᱸ ᱜᱮ ᱟᱯᱮ ᱚᱱᱟ ᱨᱮᱸᱜᱮᱡ ᱛᱮᱛᱟᱝ ᱢᱟᱴᱟᱣ ᱦᱩᱭᱩᱜᱼᱟ, ᱢᱮᱴᱟᱣ ᱦᱩᱭᱩᱜᱼᱟ᱾ ᱟᱫᱚ ᱚᱱᱟ ᱞᱟᱹᱜᱤᱫ ᱫᱚ ᱵᱮᱵᱚᱥᱛᱷᱟ ᱦᱩᱭ ᱟᱠᱟᱱᱟ᱾ ᱛᱚ ᱱᱤᱦᱟᱹᱛ ᱵᱚᱞ ᱮᱱᱮᱡ ᱟᱞᱮ ᱟᱹᱛᱩ ᱨᱮ ᱥᱮᱴᱮᱨᱚᱜ ᱢᱟ, ᱤᱱᱟᱹᱜᱮ ᱤᱧᱟᱹᱜ ᱟᱨᱫᱟᱥ᱾ ᱟᱫᱚ ᱴᱷᱤᱠ ᱜᱮᱭᱟ, ᱢᱟ ᱚᱱᱮ ᱚᱱᱠᱟ ᱵᱷᱤᱰᱤᱭᱳ ᱢᱟᱫᱽᱫᱷᱚᱢ ᱛᱮᱜᱮ ᱛᱟᱵᱚᱱᱤᱧ ᱱᱮᱣᱛᱟᱭᱮᱫ ᱯᱮᱭᱟ᱾ ᱵᱟᱹᱧ ᱱᱮᱣᱛᱟ ᱯᱮ ᱠᱷᱟᱱ ᱦᱚᱸ ᱤᱧ ᱦᱚᱸ ᱵᱮᱥ ᱵᱟᱹᱧ ᱵᱩᱡᱷᱟᱹᱣᱮᱫᱼᱟ᱾ ᱟᱫᱚ ᱥᱮᱴᱮᱨᱚᱜ ᱞᱟᱹᱜᱤᱫ ᱪᱮᱥᱴᱟᱭ ᱯᱮ ᱟᱨ ᱧᱮᱞ ᱤᱱᱡᱚᱭ, ᱱᱚᱣᱟ ᱵᱚᱞ ᱮᱱᱮᱡ ᱩᱯᱚᱵᱷᱳᱜᱽ ᱠᱟᱛᱮ ᱨᱩᱣᱟᱹᱲ ᱯᱮ ᱛᱟᱵᱚᱱ, ᱤᱱᱟᱹᱜᱤᱧ ᱟᱨᱫᱟᱥᱚᱜ ᱠᱟᱱᱟ᱾ ᱟᱨ ᱟᱞᱮ ᱟᱹᱛᱩ ᱵᱚᱞ ᱮᱱᱮᱡ ᱪᱮᱫ ᱞᱮᱠᱟ ᱵᱩᱡᱷᱟᱹᱜᱼᱟ, ᱡᱟᱦᱟᱸ ᱛᱤᱱᱟᱹᱜ ᱠᱚ ᱵᱟᱯᱮ ᱧᱮᱞ ᱟᱠᱟᱫ, ᱧᱮᱞ ᱟᱠᱟᱫ ᱠᱷᱟᱱ ᱯᱮ ᱟᱹᱰᱤ ᱱᱟᱯᱟᱭ ᱠᱟᱛᱷᱟ ᱜᱮ᱾ ᱟᱫᱚ ᱴᱷᱤᱠ ᱜᱮᱭᱟ, ᱚᱱᱟᱜᱮ ᱱᱟᱦᱟᱜ ᱱᱚᱣᱟ ᱵᱷᱤᱰᱤᱭᱳ ᱢᱟᱫᱽᱫᱷᱚᱢ ᱛᱮ ᱟᱯᱮ ᱠᱚᱧ ᱟᱨᱫᱟᱥᱟᱫ ᱯᱮᱭᱟ, ᱦᱤᱡᱩᱜ ᱯᱮ ᱟᱞᱮ ᱟᱹᱛᱩ ᱵᱚᱞ ᱮᱱᱮᱡ᱾ ᱟᱨ ᱟᱞᱮ ᱟᱹᱛᱩ ᱵᱚᱞ ᱮᱱᱮᱡ ᱠᱟᱫᱚᱬᱤ ᱥᱟᱨᱡᱚᱢᱰᱤ ᱯᱷᱩᱴᱵᱚᱞ ᱴᱟᱺᱰᱤ ᱨᱮ ᱱᱟᱦᱟᱜ ᱦᱩᱭᱩᱜᱼᱟ᱾ ᱟᱫᱚ ᱴᱷᱤᱠ ᱜᱮᱭᱟ, ᱢᱟ, ᱟᱨ ᱫᱟᱜ ᱛᱮᱛᱟᱝ ᱫᱟᱠᱟ ᱨᱮᱸᱜᱮᱡ ᱠᱚᱫᱚ ᱚᱱᱮ ᱚᱱᱠᱟ ᱞᱟᱹᱭᱮᱫ ᱯᱮ, ᱟᱞᱚᱯᱮ ᱪᱤᱱᱛᱟᱹᱭᱟ, ᱠᱷᱟᱹᱞᱤ ᱱᱮᱰᱮ ᱦᱮᱡ ᱠᱟᱛᱮ ᱫᱩᱠ ᱯᱮ ᱟᱨᱫᱟᱥ ᱠᱮᱫ ᱠᱷᱟᱱ ᱜᱮ ᱚᱱᱟ ᱵᱟᱠᱷᱨᱟ ᱵᱮᱵᱚᱥᱛᱷᱟ ᱨᱮᱰᱤ ᱨᱮᱜᱮ ᱛᱟᱦᱮᱸ ᱠᱚᱜᱼᱟ᱾ ᱟᱫᱚ ᱴᱷᱤᱠ ᱜᱮᱭᱟ, ᱢᱟ ᱛᱚᱵᱮ, ᱟᱨ ᱪᱮᱫ ᱤᱧ ᱢᱮᱱᱟ, ᱴᱷᱤᱠ ᱜᱮᱭᱟ, ᱢᱟ ᱵᱚᱞ ᱮᱱᱮᱡ ᱜᱮ ᱱᱟᱦᱟᱜ ᱥᱮᱴᱮᱨᱚᱜ ᱯᱮ᱾ ᱟᱨ ᱱᱚᱣᱟ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚ ᱢᱟ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾